ᱥᱟᱭᱤᱱ ᱜᱟᱹᱰᱤ ᱢᱮᱱᱟᱜ ᱛᱟᱭᱟ, ᱴᱷᱤᱠ ᱜᱮᱭᱟ᱾ ᱟᱫᱚ ᱱᱚᱜᱼᱚᱭ ᱱᱚᱣᱟ ᱪᱮᱫ ᱠᱚ ᱢᱮᱛᱟᱜᱼᱟ, ᱪᱮᱪᱤᱥ ᱥᱮ ᱪᱮᱫ ᱠᱚ ᱢᱮᱛᱟᱜᱼᱟ, ᱠᱚᱢᱮᱱᱴ ᱠᱟᱛᱮ ᱱᱟᱜ ᱵᱟᱰᱟᱭ ᱦᱚᱪᱚᱧ ᱯᱮ᱾ ᱟᱫᱚ ᱱᱚᱣᱟ ᱯᱩᱨᱟᱹ ᱞᱤᱧ ᱣᱮᱞᱰᱤᱝ ᱦᱚᱪᱚ ᱠᱮᱫᱟᱞᱤᱧ, ᱱᱚᱝᱠᱟᱛᱮ ᱣᱮᱞᱰᱤᱝ ᱦᱚᱪᱚ ᱠᱮᱫᱟᱞᱤᱧ᱾ ᱜᱟᱛᱮ ᱠᱚ, ᱱᱚᱜᱼᱚ ᱱᱚᱣᱟ ᱜᱟᱹᱰᱤ ᱨᱮ, ᱱᱚᱣᱟ ᱮᱠᱥᱴᱨᱤᱢ ᱜᱟᱹᱰᱤ ᱤᱧᱟᱹᱜ ᱠᱟᱱ ᱜᱮᱭᱟ᱾ ᱟᱫᱚ ᱱᱚᱣᱟ ᱨᱮᱭᱟᱜ ᱵᱮᱴᱨᱤ ᱪᱟᱵᱟᱣ ᱟᱠᱟᱱ ᱛᱟᱦᱮᱱᱟ, ᱟᱹᱰᱤ ᱯᱨᱚᱵᱞᱮᱢ ᱟᱹᱭᱠᱟᱹᱜ ᱠᱟᱱ ᱛᱟᱦᱮᱱᱟ᱾ ᱡᱟᱦᱟᱸ ᱛᱮᱜᱮᱧ ᱪᱟᱞᱟᱜ ᱠᱟᱱ ᱛᱟᱦᱮᱱᱟ ᱵᱟᱡᱟᱨ ᱠᱚ ᱥᱮᱫ, ᱠᱤᱠ ᱢᱟᱨᱟᱣ ᱦᱩᱭᱩᱜ ᱠᱟᱱ ᱛᱟᱦᱮᱱᱟ᱾ ᱟᱫᱚ ᱵᱮᱴᱨᱤᱧ ᱪᱮᱧᱡᱽ ᱦᱚᱪᱚ ᱠᱮᱫᱟ᱾ ᱟᱨ ᱱᱚᱜᱼᱚ ᱱᱚᱣᱟ ᱵᱮᱴᱨᱤ ᱞᱟᱦᱟ ᱛᱮᱦᱚᱸ ᱱᱚᱣᱟ ᱵᱮᱴᱨᱤ ᱜᱤᱧ ᱞᱟᱜᱟᱣ ᱦᱚᱪᱚ ᱞᱮᱫᱟ, ᱮᱢᱨᱚᱱ ᱨᱮᱭᱟᱜ ᱜᱮ, ᱯᱟᱪᱮᱫ 1.5-2 ᱥᱟᱞ ᱦᱩᱭᱱᱟ᱾ ᱟᱨ ᱱᱤᱭᱟᱹ ᱫᱚ ᱮᱢᱨᱚᱱ ᱨᱮᱭᱟᱜ ᱜᱤᱧ ᱞᱟᱜᱟᱣ ᱦᱚᱪᱚ ᱞᱮᱫᱟ, 1400 ᱱᱤᱭᱟᱹ ᱫᱚ ᱫᱟᱢᱮ ᱢᱮᱱᱫᱟ᱾ ᱟᱨ ᱞᱟᱦᱟ ᱫᱚᱢ ᱦᱚᱸ ᱯᱟᱥᱮᱡ ᱵᱟᱹᱧ ᱫᱤᱥᱟᱹᱭᱫᱟ ᱛᱤᱱᱟᱹᱜ ᱜᱟᱱ ᱞᱟᱜᱟᱣ ᱞᱮᱱᱟ᱾ ᱟᱫᱚ ᱛᱚ ᱜᱟᱛᱮ ᱠᱚ, ᱟᱯᱮ ᱥᱟᱱᱟᱢ ᱠᱚ ᱥᱟᱹᱜᱩᱱ ᱫᱟᱨᱟᱢ ᱟᱨ ᱢᱤᱫᱴᱮᱱ ᱱᱟᱣᱟᱱᱟᱜ ᱵᱞᱚᱜ ᱵᱷᱤᱰᱤᱭᱳ ᱨᱮ᱾ ᱟᱨ ᱟᱯᱮ ᱱᱚᱣᱟ ᱪᱮᱱᱮᱞ ᱨᱮᱯᱮ ᱱᱟᱣᱟ ᱠᱷᱟᱱ ᱱᱚᱣᱟ ᱪᱮᱱᱮᱞ ᱦᱟᱸᱜ ᱯᱮ ᱥᱟᱵᱥᱠᱨᱟᱭᱤᱵᱟ, ᱟᱨ ᱱᱚᱣᱟ ᱵᱷᱤᱰᱤᱭᱳ ᱱᱟᱜ ᱯᱮ ᱠᱩᱥᱤᱭᱟᱜ ᱠᱷᱟᱱ ᱱᱚᱣᱟ ᱵᱷᱤᱰᱤᱭᱳ ᱯᱮ ᱞᱟᱭᱤᱠᱟ, ᱠᱚᱢᱮᱱᱴᱟ ᱟᱨ ᱯᱮ ᱥᱮᱭᱟᱨᱟ᱾ ᱟᱨ ᱛᱚ ᱱᱚᱜᱼᱚ ᱱᱚᱝᱠᱟᱱᱟᱜ ᱱᱚᱸᱰᱮᱱᱟᱜ ᱯᱮ ᱧᱮᱞ ᱫᱟᱲᱮᱭᱟᱜᱼᱟ ᱫᱚᱠᱟᱱ ᱠᱚ᱾ ᱦᱟᱢᱮᱥᱟ ᱤᱧ ᱫᱚ ᱱᱚᱸᱰᱮ ᱜᱤᱧ ᱡᱩᱛ ᱵᱟᱲᱟ ᱦᱚᱪᱚᱭᱟ᱾ ᱱᱩᱭ ᱢᱮᱱᱟᱭᱟ, ᱱᱩᱭ ᱫᱚ ᱢᱤᱥᱛᱨᱤ ᱠᱟᱱᱟᱭ᱾ ᱟᱨ ᱱᱚᱛᱮ ᱨᱮ ᱢᱮᱱᱟᱜ ᱠᱚᱣᱟ ᱢᱤᱥᱛᱨᱤ ᱠᱚ, ᱦᱮᱰ ᱢᱤᱥᱛᱨᱤ ᱫᱚ ᱟᱹᱣᱨᱤ ᱦᱤᱡᱩᱜᱼᱟ᱾ ᱟᱫᱚ ᱵᱚᱫᱚᱞ ᱠᱮᱫᱟ, ᱱᱤᱛᱚᱜ ᱥᱮᱞᱯ ᱛᱮ ᱥᱴᱟᱨᱴᱚᱜ ᱠᱟᱱᱟ᱾ ᱞᱟᱦᱟ ᱛᱮᱫᱚ ᱵᱟᱝ ᱥᱴᱟᱨᱴᱚᱜ ᱠᱟᱱ ᱛᱟᱦᱮᱱᱟ ᱥᱮᱞᱯ ᱛᱮ, ᱟᱹᱰᱤ ᱫᱤᱠᱠᱟᱛ ᱟᱹᱭᱠᱟᱹᱜ ᱠᱟᱱ ᱛᱟᱦᱮᱱᱟ ᱵᱷᱤᱲ ᱵᱷᱟᱲ ᱠᱚᱨᱮ, ᱟᱨ ᱦᱚᱨᱟᱱ ᱦᱚᱸ ᱵᱟᱝ ᱥᱟᱰᱮᱜ ᱠᱟᱱ ᱛᱟᱦᱮᱱᱟ ᱚᱱᱟ ᱤᱭᱟᱹᱛᱮ᱾ ᱟᱨ ᱛᱮᱦᱮᱧ ᱢᱮᱞᱟ ᱦᱚᱸ ᱢᱮᱞᱟ ᱠᱟᱱᱟ, ᱟᱨ ᱢᱮᱞᱟ ᱨᱮ ᱡᱟᱦᱟᱸ ᱞᱮᱠᱟ ᱜᱟᱹᱰᱤ ᱵᱚᱱᱫ ᱞᱮᱱᱠᱷᱟᱱ ᱟᱹᱰᱤ ᱫᱤᱠᱠᱟᱛ ᱟᱹᱭᱠᱟᱹᱜᱼᱟ, ᱚᱱᱟ ᱤᱭᱟᱹᱛᱮ ᱪᱮᱧᱡᱽ ᱦᱚᱪᱚ ᱦᱩᱭᱱᱟ᱾ ᱱᱤᱛᱚᱜ ᱡᱟᱦᱟᱱ ᱴᱮᱱᱥᱚᱱ ᱵᱟᱝ, ᱥᱮᱞᱯ ᱥᱴᱟᱨᱴ ᱛᱮᱫᱚ ᱡᱟᱦᱟᱸ ᱛᱤᱨᱮᱜᱮᱢ ᱥᱴᱟᱨᱴ ᱮᱢ ᱢᱮᱱ ᱞᱮᱠᱷᱟᱱ ᱥᱴᱟᱨᱴᱚᱜᱼᱟ᱾ ᱟᱨ ᱠᱤᱠ ᱵᱟᱲᱟ ᱫᱚ ᱤᱱᱟᱹᱜ ᱵᱚᱞᱮ ᱤᱱᱟᱹᱜ ᱢᱚᱡᱽ ᱜᱟᱹᱰᱤ ᱥᱮ ᱤᱱᱟᱹᱜ ᱫᱚᱢᱫᱟᱨ ᱜᱟᱹᱰᱤ, ᱟᱨ ᱠᱚᱲᱟ ᱦᱚᱸ ᱵᱚᱥ ᱜᱟᱨᱮᱢ ᱠᱤᱠ ᱵᱟᱲᱟᱭᱟ, ᱠᱩᱲᱤ ᱠᱚ ᱠᱚᱭᱚᱜᱟ, ᱮᱠᱫᱚᱢ ᱞᱟᱡᱟ ᱯᱟᱲᱟ᱾ ᱚᱱᱟ ᱤᱭᱟᱹᱛᱮ ᱵᱚᱫᱚᱞ ᱵᱟᱲᱟ ᱦᱩᱭᱱᱟ᱾ ᱟᱨ ᱱᱚᱸᱰᱮ ᱢᱮᱱᱟᱭᱟ ᱢᱤᱥᱛᱨᱤ, ᱟᱫᱚ ᱱᱤᱛ ᱫᱚ ᱦᱩᱭᱱᱟ ᱠᱚᱢᱯᱞᱤᱴ ᱫᱚ᱾ ᱟᱨ ᱱᱩᱭᱟᱜ ᱦᱚᱸ ᱢᱤᱫᱴᱮᱡ ᱜᱟᱹᱰᱤ ᱵᱟᱹᱲᱤᱡ ᱠᱟᱱᱟ, ᱦᱚᱱᱰᱟ ᱥᱟᱭᱤᱱ, ᱟᱫᱚ ᱚᱱᱟ ᱨᱮᱭᱟᱜ ᱣᱮᱞᱰᱤᱝ ᱦᱚᱪᱚ ᱨᱮᱭᱟᱜ ᱠᱟᱹᱢᱤ ᱱᱟᱦᱟᱜ ᱢᱮᱱᱟᱜᱼᱟ᱾ ᱛᱮᱦᱮᱧ ᱱᱟᱦᱟᱜ ᱞᱤᱧ ᱣᱮᱞᱰᱤᱝ ᱦᱚᱪᱚᱭᱟ, ᱢᱮᱛᱟᱭ ᱠᱟᱹᱱᱟᱹᱧ ᱱᱟᱣᱟᱱᱟᱜ ᱵᱚᱫᱚᱞ ᱢᱮ᱾ ᱣᱮᱞᱰᱤᱝ ᱦᱚᱪᱚᱭᱟᱞᱟᱝ ᱥᱮ ᱪᱮᱫ ᱞᱮᱠᱟ? ᱮᱱᱠᱷᱟᱱ ᱱᱟᱣᱟᱱᱟᱜ ᱜᱮ ᱪᱮᱧᱡᱽ ᱦᱚᱪᱚ᱾ ᱵᱟᱝ, ᱟᱫᱚ ᱚᱰᱟᱨ ᱦᱩᱭᱩᱜᱼᱟ᱾ ᱣᱮᱞᱰᱤᱝ ᱨᱮ ᱛᱤᱱᱟᱹᱜ ᱠᱟᱛᱮ ᱡᱩᱛᱩᱜ ᱜᱮᱭᱟ, ᱦᱟᱝ? ᱥᱟᱹᱛ ᱫᱚ ᱥᱟᱹᱛ ᱮᱱ ᱛᱟᱹᱞᱤᱧᱟ, ᱱᱤᱛᱚᱜ ᱵᱮᱴᱨᱤ ᱠᱚ ᱞᱟᱜᱟᱣ ᱠᱮᱫᱟ᱾ ᱟᱫᱚ ᱱᱩᱭᱟᱜ ᱱᱟᱦᱟᱜ ᱱᱚᱰᱮ ᱦᱚᱱᱰᱟ ᱥᱟᱭᱤᱱ ᱜᱟᱹᱰᱤ ᱢᱤᱫᱴᱮᱡ ᱛᱟᱭᱱᱚᱢ ᱥᱮᱭᱟᱜ ᱚᱱᱟ ᱪᱮᱫ ᱛᱮᱫ ᱠᱚ ᱢᱮᱛᱟᱜᱼᱟ, ᱢᱤᱫᱴᱮᱡ ᱢᱮᱬᱦᱮᱫ ᱵᱟᱹᱲᱤᱡ ᱠᱟᱱᱟ᱾ ᱟᱫᱚ ᱱᱟᱣᱟᱱᱟᱜ ᱞᱤᱧ ᱦᱟᱛᱟᱣ ᱞᱤᱧ ᱢᱮᱱᱫᱟ, ᱦᱟᱱᱮ ᱞᱤᱧ ᱢᱮᱱᱫᱟ ᱣᱮᱞᱰᱤᱝ ᱦᱚᱪᱚ᱾ ᱣᱮᱞᱰᱤᱝ ᱦᱚᱪᱚ ᱞᱮᱠᱷᱟᱡ ᱱᱟᱦᱟᱜ ᱞᱤᱧ ᱧᱮᱞ ᱦᱚᱪᱚ ᱯᱮᱭᱟᱞᱤᱧ ᱦᱟᱸᱜ᱾ ᱟᱨ ᱯᱩᱨᱟᱹ ᱜᱟᱹᱰᱤ ᱜᱟᱱᱫᱟ ᱪᱟᱵᱟᱣ ᱠᱟᱱᱟ, ᱯᱮ ᱧᱮᱞ ᱫᱟᱲᱮᱭᱟᱜᱼᱟ᱾ ᱯᱟᱨᱣᱟ ᱠᱚ ᱤᱡ ᱠᱟᱫᱟ ᱚᱸᱰᱮ᱾ कौन ठो? ये वाला, ये वाला। ये रहने दे, ये तो सिर्फ चेंज कर दो ना। हाँ, चेंज कर दो। कैसे नहीं होगा? देखो, है तो लगा दो, नहीं तो। लंबू सर, लंबू। हाँ रे। हाँ, हाँ, बोलो, एक दो बात बोलो। क्या बोले? बोलो, कुछ भी बोलो। कुछ भी? हाँ। ले लो। टूट जाता है बहुत जल्दी रे। ᱛᱚ ᱱᱤᱛᱚᱜ ᱱᱚᱣᱟ ᱣᱮᱞᱰᱤᱝ ᱴᱷᱮᱱ ᱞᱤᱧ ᱟᱹᱜᱩ ᱠᱟᱫᱟ ᱟᱨ ᱱᱚᱜᱼᱚᱭ ᱱᱚᱣᱟ ᱠᱚ ᱠᱟᱴᱤᱝ ᱫᱟᱠᱚ, ᱪᱟᱫᱽᱨᱟ ᱠᱟᱱᱟ ᱱᱚᱣᱟ ᱫᱚ᱾ ᱟᱨ ᱱᱚᱣᱟ ᱫᱚ ᱦᱳᱱᱰᱟ ᱥᱟᱭᱤᱱ ᱜᱟᱹᱰᱤ ᱨᱮᱭᱟᱜ ᱱᱚᱣᱟ ᱢᱮᱬᱦᱮᱫ ᱠᱟᱱᱟ᱾ ᱟᱫᱚ ᱚᱱᱟ ᱛᱷᱚᱲᱟ ᱜᱟᱱ ᱚᱸᱰᱮ ᱪᱷᱟᱰᱟᱣ ᱧᱚᱜ ᱠᱟᱱ ᱛᱟᱦᱮᱱᱟ, ᱨᱟᱹᱯᱩᱫ ᱧᱚᱜ ᱠᱟᱱ ᱛᱟᱦᱮᱱᱟ᱾ ᱟᱫᱚ ᱱᱟᱣᱟᱱᱟᱜ ᱵᱟᱹᱞᱤᱧ ᱧᱟᱢ ᱞᱮᱫᱟ, ᱚᱱᱟ ᱤᱭᱟᱹᱛᱮ ᱱᱚᱸᱰᱮ ᱞᱤᱧ ᱣᱮᱞᱰᱤᱝ ᱦᱚᱪᱚᱭᱮᱫᱟ, ᱟᱹᱜᱩ ᱠᱟᱫᱟᱞᱤᱧ᱾ ᱟᱯᱮ ᱧᱮᱞ ᱫᱟᱲᱮᱭᱟᱜᱼᱟ ᱪᱮᱫ ᱞᱮᱠᱟ ᱪᱤᱝᱜᱟᱨᱤ ᱛᱩᱫᱩᱜ ᱠᱟᱱᱟ ᱮᱠᱫᱚᱢ ᱟᱹᱰᱤ ᱡᱟᱹᱥᱛᱤ᱾ ᱚᱸᱰᱮ ᱯᱮ ᱧᱮᱞ ᱧᱟᱢᱚᱜ ᱠᱟᱱᱟ ᱪᱮᱛᱟᱱ ᱞᱟᱛᱟᱨ ᱱᱟᱦᱟᱜ ᱠᱚ ᱣᱮᱞᱰᱤᱝᱟ ᱱᱟᱦᱟᱜ ᱵᱟᱱᱟᱨ ᱱᱟᱠᱷᱟ᱾ ᱚᱸᱰᱮ ᱥᱮᱴ ᱮᱫ ᱠᱟᱱᱟ, ᱱᱚᱸᱰᱮ ᱱᱟᱦᱟᱜ ᱣᱮᱞᱰᱤᱝᱟ ᱟᱨ ᱦᱟᱱᱟ ᱱᱟᱠᱷᱟ ᱨᱮ ᱱᱟᱦᱟᱜ ᱣᱮᱞᱰᱤᱝᱟ, ᱵᱟᱱᱟᱨ ᱱᱟᱠᱷᱟ ᱨᱮ ᱪᱮᱛᱟᱱ ᱞᱟᱛᱟᱨ, ᱢᱟᱱᱮ ᱠᱤ ᱜᱚᱴᱟ ᱱᱟᱦᱟᱜ ᱣᱮᱞᱰᱤᱝᱟ, ᱚᱱᱠᱟ ᱨᱟᱹᱯᱩᱫ ᱪᱟᱵᱟᱣ ᱠᱟᱱᱟ᱾ ᱟᱨ ᱧᱮᱞ ᱫᱟᱵᱚᱱ ᱱᱟᱦᱟᱜ ᱫᱮᱞᱟ ᱟᱯᱮ ᱱᱚᱣᱟ ᱵᱷᱤᱰᱤᱭᱳ ᱨᱮ ᱱᱟᱦᱟᱜ ᱵᱟᱱᱟᱣ ᱱᱟᱦᱟᱜ ᱛᱟᱦᱮᱱ ᱯᱮ, ᱵᱤᱱᱟᱹ ᱥᱠᱤᱯ ᱛᱮ ᱱᱟᱦᱟᱜ ᱧᱮᱞ ᱯᱮ᱾ ᱛᱚ ᱟᱯᱮ ᱵᱩᱡᱷᱟᱹᱣ ᱱᱟᱦᱟᱜ ᱯᱮ ᱧᱟᱢᱟ ᱵᱚᱞᱮ ᱚᱠᱟ ᱥᱮᱫ ᱠᱚ ᱣᱮᱞᱰᱤᱝ ᱮᱫᱟ᱾ ᱛᱚ ᱜᱟᱛᱮ ᱠᱚ, ᱯᱷᱟᱭᱱᱟᱞᱤ ᱰᱟᱸᱜᱟᱯᱟᱲᱟ ᱠᱷᱚᱱ ᱱᱤᱛᱚᱜ ᱞᱤᱧ ᱦᱮᱡ ᱮᱱᱟ᱾ ᱟᱨ ᱦᱮᱡ ᱠᱟᱛᱮ ᱱᱚᱸᱰᱮ ᱢᱤᱫᱴᱮᱡ ᱡᱤᱨᱞᱤ ᱜᱟᱰᱟ ᱠᱚ ᱢᱮᱛᱟᱜ ᱠᱟᱱᱟ, ᱱᱚᱸᱰᱮ ᱞᱤᱧ ᱡᱤᱨᱟᱹᱣ ᱧᱚᱜ ᱠᱟᱱᱟᱞᱤᱧ ᱛᱷᱚᱲᱟ, ᱫᱟᱠᱟ ᱠᱚ ᱠᱟᱡᱟᱠ ᱨᱮᱸᱜᱮᱡ ᱮᱫ ᱞᱤᱧᱟᱹ᱾ ᱟᱨ ᱱᱚᱜᱼᱚᱭ ᱱᱚᱣᱟ ᱠᱚᱧ ᱵᱚᱫᱚᱞ ᱦᱚᱪᱚ ᱠᱮᱫᱟ ᱤᱧ ᱫᱚ, ᱱᱚᱣᱟᱧ ᱵᱚᱫᱚᱞ ᱦᱚᱪᱚ ᱠᱮᱫᱟ, ᱱᱚᱣᱟ ᱫᱚ ᱵᱮᱴᱨᱤ ᱠᱟᱱᱟ, ᱴᱷᱤᱠ ᱜᱮᱭᱟ, ᱮᱢᱨᱚᱱ ᱨᱮᱭᱟᱜ ᱵᱮᱴᱨᱤ ᱠᱟᱱᱟ᱾ ᱟᱫᱚ ᱞᱟᱦᱟᱛᱮᱧ ᱵᱚᱫᱚᱞ ᱦᱚᱪᱚ ᱞᱮᱫᱟ, ᱚᱱᱟ ᱯᱟᱥᱮᱡ 1.5-2 ᱥᱟᱞ ᱜᱟᱱ ᱦᱩᱭᱮᱱᱟ, ᱦᱩᱭ ᱠᱟᱛᱮ ᱥᱮᱞᱯ ᱛᱮ ᱮᱠᱫᱚᱢ ᱥᱴᱟᱨᱴ ᱜᱮ ᱵᱟᱝ ᱥᱴᱟᱨᱴᱚᱜ ᱠᱟᱱ ᱛᱟᱦᱮᱱᱟ᱾ ᱟᱫᱚ ᱱᱚᱣᱟᱧ ᱵᱚᱫᱚᱞ ᱦᱚᱪᱚ ᱠᱮᱫᱟ᱾ ᱟᱨ ᱵᱚᱫᱚᱞ ᱵᱟᱲᱟ ᱠᱟᱛᱮ ᱱᱤᱛᱚᱜ ᱢᱚᱡᱽ ᱜᱮ ᱥᱴᱟᱨᱴᱚᱜ ᱠᱟᱱᱟ᱾ ᱦᱚᱨᱮᱱ ᱠᱚᱦᱚᱸ ᱥᱟᱰᱮᱜ ᱠᱟᱱ ᱜᱮᱭᱟ, ᱟᱜᱟᱨ ᱵᱟᱯᱮ ᱯᱟᱹᱛᱭᱟᱹᱜ ᱠᱟᱱ ᱠᱷᱟᱱ ᱦᱚᱨᱮᱱ ᱯᱮ ᱟᱸᱡᱚᱢ ᱫᱟᱲᱮᱭᱟᱜᱼᱟ᱾ ᱦᱮᱸ, ᱟᱸᱡᱚᱢ ᱦᱚᱪᱚᱭ ᱯᱮ ᱢᱤᱫ ᱫᱷᱟᱣ᱾ ᱟᱨ ᱥᱮᱞᱯ ᱦᱚᱸ ᱥᱴᱟᱨᱴᱚᱜ ᱠᱟᱱ ᱜᱮᱭᱟ᱾ ᱟᱨ ᱫᱤᱱ ᱠᱟᱞᱚᱢ ᱫᱚ ᱛᱤᱱᱟᱹᱜ ᱪᱚᱧ ᱠᱤᱨᱤᱧ ᱞᱮᱫᱟ, ᱵᱟᱹᱧ ᱫᱤᱥᱟᱹᱭᱮᱫᱟ, ᱢᱮᱱᱠᱷᱟᱡ ᱵᱟᱴ ᱛᱮᱦᱮᱧ ᱫᱚ ᱱᱚᱣᱟ ᱞᱟᱜᱟᱣ ᱟᱹᱫᱤᱧᱟ 1350 ᱴᱟᱠᱟ ᱟᱨ 2 ᱥᱟᱞ ᱨᱮᱭᱟᱜ ᱜᱟᱨᱟᱱᱴᱤ᱾ ᱟᱨ ᱱᱩᱭ ᱠᱚᱲᱟ ᱫᱚ ᱱᱚᱜᱼᱚᱭ ᱱᱚᱣᱟᱭ ᱵᱮᱱᱟᱣ ᱦᱚᱪᱚ ᱠᱮᱫᱟ᱾ ᱦᱳᱱᱰᱟ ᱥᱟᱭᱤᱱ ᱜᱟᱹᱰᱤ ᱢᱮᱱᱟᱜ ᱛᱟᱭᱟ, ᱴᱷᱤᱠ ᱜᱮᱭᱟ᱾ ᱟᱫᱚ ᱱᱚᱜᱼᱚᱭ ᱱᱚᱣᱟ ᱪᱮᱫ ᱠᱚ ᱢᱮᱛᱟᱜᱼᱟ, ᱪᱮᱪᱤᱥ ᱥᱮ ᱪᱮᱫ ᱠᱚ ᱢᱮᱛᱟᱜᱼᱟ, ᱠᱚᱢᱮᱱᱴ ᱠᱟᱛᱮ ᱱᱟᱜ ᱵᱟᱰᱟᱭ ᱦᱚᱪᱚᱧ ᱯᱮ᱾ ᱟᱫᱚ ᱱᱚᱣᱟ ᱯᱩᱨᱟᱹ ᱞᱤᱧ ᱣᱮᱞᱰᱤᱝ ᱦᱚᱪᱚ ᱠᱮᱫᱟᱞᱤᱧ ᱱᱚᱝᱠᱟᱛᱮ, ᱣᱮᱞᱰᱤᱝ ᱦᱚᱪᱚ ᱠᱮᱫᱟᱞᱤᱧ᱾ ᱟᱫᱚ ᱯᱩᱨᱟᱹ ᱟᱹᱞᱤᱧ ᱛᱮᱜᱮ ᱞᱤᱧ ᱞᱟᱲᱟᱣ ᱞᱮᱫᱟ ᱱᱚᱣᱟ ᱫᱚ, ᱣᱮᱞᱰᱤᱝ ᱦᱚᱪᱚ ᱠᱮᱫᱟᱞᱤᱧ ᱵᱟᱱᱟᱨ ᱱᱟᱠᱷᱟ᱾ ᱟᱨ ᱱᱚᱣᱟ ᱨᱮᱫᱚ ᱠᱚ ᱦᱟᱛᱟᱣ ᱠᱮᱫᱟ 300᱾ ᱟᱫᱚ ᱚᱲᱟᱜ ᱤᱫᱤ ᱠᱟᱛᱮ ᱱᱟᱜ ᱱᱤᱛᱚᱜ ᱱᱟᱜ ᱯᱩᱨᱟᱹ ᱱᱟᱜ ᱞᱤᱧ ᱞᱟᱜᱟᱣᱟ᱾ ᱟᱨ ᱢᱮᱞᱟ ᱠᱟᱱᱟ, ᱵᱟᱲᱟᱭ ᱜᱮᱭᱟ ᱵᱚᱱ ᱱᱤᱭᱟᱹ ᱪᱷᱩᱴᱤ ᱛᱟᱲᱟᱠ ᱠᱟᱱᱟ, ᱪᱷᱩᱴᱤ ᱛᱟᱲᱟᱠ ᱫᱚ ᱠᱚᱲᱟ ᱮᱠᱟᱞ ᱛᱮ ᱫᱟᱬᱟᱱ ᱵᱚᱞᱮ ᱡᱟᱹᱨᱩᱲ ᱜᱮᱭᱟ᱾ ᱠᱩᱲᱤ ᱠᱚ ᱦᱮᱡ ᱵᱟᱲᱟᱣ ᱠᱟᱱᱟ ᱛᱚ, ᱟᱫᱚ ᱚᱱᱟ ᱤᱭᱟᱹᱛᱮ ᱱᱚᱣᱟ ᱞᱤᱧ ᱪᱟᱞᱟᱣ ᱠᱟᱛᱮ ᱱᱚᱣᱟ ᱞᱤᱧ ᱡᱩᱛᱟ, ᱯᱷᱤᱴᱤᱝ ᱛᱟᱭᱟᱞᱤᱧ᱾ ᱟᱨ ᱱᱚᱣᱟ ᱜᱟᱹᱰᱤ ᱫᱚ ᱵᱟᱹᱞᱤᱧ ᱪᱟᱞᱟᱜᱼᱟ, ᱱᱚᱣᱟ ᱫᱚᱞᱤᱧ ᱡᱤᱨᱟᱹᱣ ᱠᱚᱜᱼᱟ, ᱪᱮᱫᱟᱜ ᱥᱮ ᱱᱚᱣᱟ ᱫᱚ ᱟᱹᱰᱤ ᱠᱟᱡᱟᱠ ᱞᱤᱧ ᱫᱟᱬᱟ ᱠᱮᱫᱟ᱾ ᱟᱨ ᱱᱚᱣᱟ ᱞᱤᱧ ᱯᱷᱤᱴᱤᱝᱟ ᱱᱟᱦᱟᱜ ᱪᱟᱞᱟᱣ ᱠᱟᱛᱮ, ᱦᱩᱭ ᱫᱟᱲᱮᱭᱟᱜ ᱠᱷᱟᱡ ᱟᱯᱮ ᱧᱮᱞ ᱦᱚᱸᱞᱤᱧ ᱧᱮᱞ ᱦᱚᱪᱚ ᱯᱮᱭᱟ ᱱᱟᱦᱟᱜ, ᱴᱷᱤᱠ ᱜᱮᱭᱟ᱾ ᱟᱨ ᱯᱷᱤᱴᱤᱝ ᱥᱮᱴᱤᱝ ᱠᱟᱛᱮ ᱢᱮᱞᱟ ᱥᱮᱫ ᱱᱟᱦᱟᱜ ᱪᱟᱞᱟᱣ ᱦᱩᱭᱩᱜᱼᱟ᱾ ᱛᱮᱦᱮᱧ ᱫᱚ ᱵᱟᱨ ᱡᱟᱭᱜᱟ ᱨᱮ ᱢᱮᱞᱟ ᱠᱟᱱᱟ, ᱞᱟᱹᱭ ᱟᱯᱮ ᱠᱟᱹᱱᱟᱹᱧ ᱚᱠᱟ ᱠᱚᱨᱮ᱾ ᱡᱤᱛᱯᱩᱨ ᱨᱮᱫᱚ ᱦᱩᱭᱩᱜ ᱠᱟᱱᱟ ᱠᱟᱲᱟ ᱨᱚᱯᱚᱜ, ᱟᱨ ᱱᱟᱭᱤᱴ ᱯᱨᱳᱜᱨᱟᱢ ᱫᱚ ᱚᱸᱰᱮ ᱢᱮᱱᱟᱜ ᱠᱚᱣᱟ ᱫᱤᱱᱟᱡᱽᱯᱩᱨ, ᱡᱟᱛᱨᱟ ᱯᱟᱨᱴᱤ ᱢᱮᱱᱟᱜ ᱠᱚᱣᱟ᱾ ᱟᱞᱮ ᱥᱮᱫ ᱫᱚᱞᱮ ᱢᱮᱛᱟ ᱠᱚᱣᱟ ᱫᱤᱱᱟᱡᱽᱯᱩᱨ, ᱟᱫᱚᱢ ᱡᱟᱭᱜᱟ ᱨᱮᱫᱚ ᱠᱚ ᱢᱮᱛᱟ ᱠᱚᱣᱟ ᱯᱚᱧᱪᱚᱨᱚᱥ, ᱟᱫᱚᱢ ᱡᱟᱭᱜᱟ ᱨᱮᱫᱚ ᱡᱟᱛᱨᱟ᱾ ᱛᱚ ᱚᱸᱰᱮ ᱞᱤᱧ ᱪᱟᱞᱟᱜᱼᱟ᱾ ᱟᱨ ᱢᱤᱫ ᱡᱟᱭᱜᱟ ᱨᱮᱫᱚ ᱦᱩᱭᱩᱜ ᱠᱟᱱᱟ ᱰᱨᱟᱢᱟ ᱢᱮᱞᱟ, ᱚᱱᱟ ᱫᱚ ᱦᱩᱭᱩᱜ ᱠᱟᱱᱟ ᱫᱤᱥᱚᱢ ᱞᱟᱹᱜᱤᱫ ᱞᱟᱹᱲᱦᱟᱹᱭ ᱞᱮᱱᱟ ᱥᱟᱢ ᱯᱟᱨᱜᱟᱱᱟ ᱴᱩᱰᱩ, ᱚᱸᱰᱮ ᱢᱮᱞᱟ ᱦᱩᱭᱩᱜ ᱠᱟᱱᱟ᱾ ᱛᱚ ᱧᱮᱞ ᱫᱟᱞᱤᱧ ᱚᱠᱟ ᱴᱷᱮᱱ ᱞᱤᱧ ᱪᱟᱞᱟᱜ ᱠᱟᱱᱟ᱾ ᱠᱚᱲᱟ ᱢᱟᱢ ᱵᱟᱲᱟᱭ ᱜᱮᱭᱟ, ᱵᱟᱱᱟᱨ ᱴᱷᱮᱡ ᱮᱴᱮᱱᱰ ᱦᱩᱭᱩᱜᱼᱟ᱾ ᱟᱫᱚ ᱫᱮᱞᱟ ᱛᱚᱵᱮ ᱴᱷᱤᱠ ᱜᱮᱭᱟ, ᱱᱚᱜᱼᱚᱭ ᱱᱚᱣᱟ ᱠᱚ ᱧᱮᱞ ᱵᱟᱲᱟ ᱠᱟᱛᱮ ᱱᱤᱛᱚᱜ ᱚᱲᱟᱜ ᱥᱮᱫ ᱜᱮᱞᱤᱧ ᱢᱚᱦᱰᱟᱜᱼᱟ᱾ ᱟᱨ ᱱᱚᱣᱟ ᱪᱮᱱᱮᱞ ᱨᱮᱯᱮ ᱱᱟᱣᱟ ᱜᱮ ᱠᱷᱟᱡ, ᱱᱚᱣᱟ ᱪᱮᱱᱮᱞ ᱯᱮ ᱥᱟᱵᱥᱠᱨᱟᱭᱤᱵᱟ, ᱱᱚᱣᱟ ᱵᱷᱤᱰᱤᱭᱳ ᱯᱮ ᱠᱩᱥᱤᱭᱟᱜ ᱠᱷᱟᱱ ᱱᱚᱣᱟ ᱵᱷᱤᱰᱤᱭᱳ ᱯᱮ ᱞᱟᱭᱤᱠᱟ, ᱠᱚᱢᱮᱱᱴ ᱟᱯᱮ᱾ ᱛᱚ ᱫᱮᱞᱟ ᱚᱲᱟᱜ ᱜᱮ᱾